ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱥᱟᱱᱟᱢ ᱫᱤᱥᱚᱢ ᱦᱚᱲ ᱠᱚ ᱵᱟᱲᱟᱭ ᱜᱮᱭᱟᱵᱚᱱ, ᱡᱟᱦᱟᱸ ᱫᱚ ᱥᱟᱶᱛᱟ ᱮᱵᱷᱮᱱ ᱥᱮᱴᱮᱨ ᱟᱠᱟᱱᱟᱭ ᱱᱚᱣᱟ ᱵᱩᱰᱤᱰᱤ ᱟᱛᱳ ᱨᱮ, ᱡᱟᱦᱟᱸ ᱫᱚ ᱫᱤᱥᱚᱢ ᱡᱟᱠ ᱨᱮ ᱢᱟᱞᱠᱟᱜ ᱠᱟᱱ, ᱡᱷᱟᱞᱠᱟᱜ ᱠᱟᱱ ᱡᱟᱦᱟᱸ ᱠᱷᱚᱵᱚᱨ ᱠᱚ, ᱢᱮᱱᱫᱚ ᱯᱟᱹᱨᱤᱥ ᱯᱟᱹᱨᱤᱥ ᱪᱮᱛᱟᱱ ᱨᱮ ᱡᱟᱦᱟᱸ ᱫᱚᱦᱚ ᱫᱚᱯᱚᱦᱚ, ᱱᱚᱣᱟ ᱤᱫᱤ ᱠᱟᱛᱮᱫ ᱜᱮ ᱡᱟᱦᱟᱸ ᱟᱹᱛᱩ ᱫᱩᱲᱩᱵ ᱠᱷᱚᱱ ᱮᱦᱚᱵ ᱠᱟᱛᱮᱫ ᱡᱟᱦᱟᱸ ᱢᱚᱦᱚᱞ ᱫᱩᱲᱩᱵ ᱦᱟᱹᱵᱤᱡ ᱪᱟᱞᱟᱣ ᱟᱠᱟᱱᱟ᱾ ᱟᱨ ᱡᱟᱦᱟᱸ ᱱᱤᱛᱚᱜᱟᱜ ᱥᱤᱪᱩᱭᱮᱥᱚᱱ ᱨᱮ ᱥᱟᱶᱛᱟ ᱮᱵᱷᱮᱱ ᱢᱮᱱᱟᱭᱟ, ᱡᱟᱦᱟᱸᱭ ᱠᱚᱲᱟ ᱟᱨ ᱠᱩᱲᱤ ᱡᱟᱦᱟᱸᱭ ᱠᱤᱱ ᱥᱟᱶᱛᱟ ᱞᱮᱠᱟᱛᱮ ᱡᱟᱦᱟᱸᱭ ᱠᱤᱱ ᱠᱟᱹᱭ ᱟᱠᱟᱫ, ᱢᱮᱱᱫᱚ ᱱᱩᱭ ᱠᱩᱲᱤ ᱟᱯᱟᱛ ᱴᱷᱮᱡ ᱥᱮ ᱠᱩᱲᱤ ᱟᱯᱟᱛᱟᱜ ᱜᱷᱟᱨᱚᱸᱡᱽ ᱨᱮᱜᱮ ᱥᱟᱶᱛᱟ ᱮᱵᱷᱮᱱ ᱥᱮᱴᱮᱨ ᱟᱠᱟᱱᱟ᱾ ᱟᱪᱪᱷᱟ ᱜᱚᱢᱠᱮ, ᱢᱟᱥᱮ ᱯᱩᱭᱞᱩ ᱨᱮ ᱟᱵᱮᱱᱟᱜ ᱩᱯᱨᱩᱢ ᱠᱟᱹᱴᱤᱡ ᱵᱮᱱ ᱞᱟᱹᱭᱟ, ᱧᱩᱛᱩᱢ ᱛᱟᱵᱮᱱ? ᱧᱩᱛᱩᱢ ᱛᱟᱹᱞᱤᱧ ᱫᱚ ᱨᱚᱜᱷᱩᱱᱟᱛᱷ ᱥᱚᱨᱮᱱ, ᱟᱹᱛᱩ ᱧᱩᱛᱩᱢ ᱫᱚ ᱦᱩᱭᱩᱜ ᱠᱟᱱᱟ ᱵᱩᱲᱤᱰᱤ᱾ ᱟᱪᱪᱷᱟ, ᱟᱵᱮᱱ ᱨᱮᱱ ᱡᱟᱦᱟᱸᱭ ᱠᱩᱲᱤ ᱜᱤᱫᱟᱹᱨ, ᱩᱱᱤᱭᱟᱜ ᱪᱮᱫ ᱧᱩᱛᱩᱢ ᱠᱟᱱ ᱛᱟᱭᱟ? ᱥᱤᱢᱚᱱᱛᱤ ᱥᱚᱨᱮᱱ᱾ ᱟᱸᱡᱚᱢ ᱥᱟᱸᱜᱮ ᱠᱮᱜᱼᱟ ᱵᱚᱱ ᱥᱟᱱᱟᱢ ᱫᱤᱥᱚᱢ ᱦᱚᱲ ᱠᱚ᱾ ᱛᱚ ᱜᱚᱢᱠᱮ, ᱠᱟᱹᱴᱤᱡ ᱠᱷᱟᱴᱚ ᱢᱟᱪᱷᱟᱛᱮ ᱠᱩᱠᱞᱤ ᱞᱤᱧ ᱫᱚᱦᱚ ᱤᱫᱤᱭᱟᱵᱮᱱ ᱠᱟᱱᱟ, ᱚᱱᱟ ᱨᱮᱱᱟᱜ ᱴᱩ the point ᱨᱮ ᱮᱱᱥᱟᱨ ᱵᱮᱱ ᱞᱟᱹᱭ ᱤᱫᱤᱭᱟ᱾ ᱯᱩᱭᱞᱩ ᱡᱟᱦᱟᱸ ᱵᱟᱲᱟᱭ ᱜᱮ ᱛᱟᱦᱮᱸᱫ ᱵᱚᱱ ᱡᱮ ᱥᱮᱨᱢᱟ ᱪᱮᱛᱟᱱ ᱛᱮ ᱩᱰᱟᱹᱱ ᱜᱟᱹᱰᱤ ᱛᱟᱵᱚᱜᱼᱟ, ᱥᱮᱨᱢᱟ ᱪᱮᱛᱟᱱ ᱛᱮ ᱡᱩᱫᱤ ᱢᱤᱫᱴᱮᱱ ᱪᱮᱬᱮᱭ ᱛᱟᱵᱚᱜᱼᱟ, ᱢᱮᱱᱠᱷᱟᱱ ᱞᱟᱛᱟᱨ ᱨᱮᱢ ᱛᱟᱦᱮᱱ ᱠᱷᱟᱱᱮᱢ ᱵᱩᱡᱽ ᱫᱟᱲᱮᱭᱟᱜᱼᱟ ᱪᱮᱫ ᱪᱚᱝ ᱵᱟᱝᱢᱟ ᱛᱟᱵ ᱮᱱᱟ᱾ ᱢᱮᱱᱠᱷᱟᱱ ᱟᱵᱮᱱᱟᱜ ᱜᱷᱟᱨᱚᱸᱡᱽ ᱠᱷᱚᱡ, ᱢᱮᱱᱫᱚ ᱟᱵᱮᱱ ᱨᱮᱱ ᱜᱤᱫᱟᱹᱨ ᱡᱟᱦᱟᱸᱭ ᱥᱟᱶᱛᱟ ᱞᱮᱠᱟᱛᱮ ᱡᱟᱦᱟᱸ ᱠᱟᱹᱭ ᱵᱚᱱ ᱢᱮᱛᱟᱜ ᱠᱟᱱ ᱫᱚ, ᱱᱚᱣᱟ ᱠᱟᱹᱭ ᱨᱮ ᱟᱵᱮᱱ ᱫᱚ ᱠᱤ ᱢᱤᱫ ᱫᱤᱱ ᱦᱚᱸ ᱵᱟᱵᱮᱱ ᱵᱩᱡᱽ ᱞᱮᱫᱮᱭᱟ? ᱱᱚᱣᱟ ᱠᱟᱹᱭ ᱫᱚ ᱯᱨᱟᱭ ᱯᱩᱨᱩᱞᱤᱭᱟᱹ ᱨᱮ 4 ᱥᱟᱞᱮ ᱠᱟᱴᱟᱣ ᱠᱮᱫ ᱛᱮ, ᱠᱚᱞᱮᱡᱽ ᱠᱚ ᱛᱟᱦᱮᱸ ᱠᱟᱱᱟ ᱯᱷᱟᱥᱴ ᱤᱭᱟᱨ, ᱥᱮᱠᱮᱱᱰ ᱤᱭᱟᱨ, ᱛᱷᱟᱨᱰ ᱤᱭᱟᱨ ᱫᱷᱟᱹᱨᱤᱡ᱾ ᱚᱱᱟ ᱠᱚ ᱡᱳᱨ ᱨᱮᱡᱟᱞᱴ ᱛᱟᱭ ᱟᱭᱢᱟ ᱱᱟᱯᱟᱭ ᱜᱮ ᱛᱟᱭᱟ᱾ ᱚᱱᱟ ᱢᱟᱫᱽᱫᱷᱚᱢ ᱨᱮ ᱢᱟᱱᱮ ᱠᱳᱞᱠᱟᱛᱟ ᱠᱷᱚᱱᱟᱜ ᱩᱱᱤ ᱴᱨᱮᱱᱤᱝ ᱢᱟᱥᱴᱟᱨ ᱛᱟᱦᱮᱸ ᱠᱟᱱᱟ, ᱚᱱᱟ ᱴᱷᱮᱱ 1 ᱥᱟᱞ ᱫᱷᱚᱨᱮ ᱴᱨᱮᱱᱤᱝ ᱠᱮᱜᱼᱟᱭ᱾ ᱴᱨᱮᱱᱤᱝ ᱢᱟᱫᱽᱫᱷᱚᱢ ᱨᱮᱜᱮ ᱚᱱᱟ ᱯᱚᱨᱤᱠᱠᱷᱟ, ᱚᱱᱟ WP ᱨᱮ ᱦᱮᱡ ᱮᱱ ᱛᱟᱭᱟ᱾ ᱯᱚᱨᱤᱠᱠᱷᱟ ᱨᱮ ᱫᱩᱲᱩᱵ ᱮᱱᱟᱭ, ᱯᱚᱨᱤᱠᱠᱷᱟ ᱱᱟᱢᱵᱟᱨ ᱡᱮᱠᱳᱱᱳ ᱡᱤᱱᱤᱥ ᱩᱱᱤᱭᱟᱜ ᱟᱭᱴᱮᱢ ᱦᱟᱛᱟᱣ ᱠᱮᱜᱼᱟ, ᱱᱟᱯᱟᱭ ᱵᱷᱟᱵᱽ ᱜᱮ ᱨᱮᱡᱟᱞᱴ ᱠᱮᱜᱼᱟᱭ᱾ ᱮᱨᱯᱚᱨᱮ ᱨᱮᱡᱟᱞᱴ ᱢᱟᱫᱽᱫᱷᱚᱢ ᱛᱮ ᱩᱱᱤ ᱢᱟᱥ ᱛᱤᱱᱮᱠ ᱯᱚᱨᱮ ᱨᱮᱡᱟᱞᱴ ᱚᱰᱚᱠ ᱮᱱ ᱛᱟᱭᱟ, ᱚᱱᱟ ᱨᱮᱡᱟᱞᱴ ᱢᱟᱫᱽᱫᱷᱚᱢ ᱨᱮ ᱩᱱᱤ ᱫᱚ ᱚᱱᱛᱮ ᱛᱚᱨᱟ ᱜᱮ ᱩᱱᱤ ᱫᱚ ᱚᱱᱟ ᱠᱳᱞᱠᱟᱛᱟ ᱥᱮᱫ ᱨᱮᱜᱮ ᱩᱱᱤ ᱫᱚ ᱡᱮ ᱦᱟᱣᱲᱟ ᱱᱚᱵᱟᱱᱱᱚ ᱚᱱᱛᱮ ᱜᱮ, ᱚᱱᱮ ᱡᱟᱦᱟᱸ ᱠᱚ ᱢᱮᱛᱟᱜ ᱠᱟᱱᱟ ᱪᱮᱫ, ᱚᱱᱟ ᱱᱚᱵᱟᱱᱱᱚ ᱚᱯᱷᱤᱥ᱾ ᱱᱚᱵᱟᱱᱱᱚ ᱚᱯᱷᱤᱥ, ᱚᱱᱟ ᱢᱟᱛᱚ ᱠᱟᱱ ᱜᱮ ᱛᱟᱭ᱾ ᱩᱱᱤ ᱟᱨᱚ ᱡᱟᱦᱟᱸ ᱴᱨᱮᱱᱤᱝ ᱚᱵᱚᱥᱛᱷᱟ ᱨᱮ 6 ᱢᱟᱥ ᱠᱚ ᱫᱚᱦᱚ ᱠᱮᱜᱼᱟ, ᱚᱱᱟ ᱴᱨᱮᱱᱤᱝ ᱢᱟᱫᱽᱫᱷᱚᱢ ᱨᱮᱜᱮ ᱩᱱᱤ ᱫᱚ ᱚᱱᱛᱮ ᱜᱮ ᱩᱱᱤ ᱫᱚ ᱟᱡ ᱫᱚ 2-5 ᱵᱚᱪᱷᱚᱨ ᱚᱱᱛᱮ ᱜᱮ ᱩᱱᱤ ᱫᱚᱭ ᱠᱟᱴᱟᱣ ᱠᱮᱫᱟ᱾ ᱤᱧ ᱚᱱᱟ ᱠᱟᱨᱚᱱ ᱛᱮ ᱤᱧ ᱫᱚ ᱩᱱᱤᱭᱟᱜ ᱠᱚᱱᱦᱚᱸ ᱢᱟᱱᱮ ᱵᱩᱡᱽ ᱵᱟᱹᱧ ᱧᱟᱢ ᱫᱟᱲᱮᱭᱟᱜ ᱛᱟᱭᱟ᱾ ᱟᱨ ᱚᱱᱟ ᱫᱚ ᱱᱚᱰᱮ ᱯᱩᱨᱩᱞᱤᱭᱟᱹ ᱨᱮ 3-4 ᱵᱚᱪᱷᱚᱨ ᱫᱷᱚᱨᱮ ᱠᱟᱴᱟᱣ ᱠᱮᱫ, ᱚᱱᱟ ᱦᱚᱸ ᱢᱮᱥ ᱨᱮ ᱛᱟᱦᱮᱱ ᱠᱟᱱ ᱛᱟᱦᱮᱱᱟ᱾ ᱱᱚᱝᱠᱟᱛᱮ ᱱᱩᱭᱟᱜ ᱫᱚ ᱠᱳᱱᱳ, ᱤᱧ ᱫᱚ ᱩᱱᱤᱭᱟᱜ ᱨᱮᱦᱮᱫ ᱥᱮ ᱵᱷᱤᱛ ᱟᱲᱟᱝ ᱠᱳᱱᱳ ᱵᱟᱹᱧ ᱵᱩᱡᱽ ᱫᱟᱲᱮᱭᱟᱜ ᱛᱟᱭᱟ᱾ ᱛᱚ ᱦᱤᱡᱩᱜ ᱠᱟᱱ ᱛᱟᱦᱮᱱᱟ ᱚᱲᱟᱜ ᱫᱩᱣᱟᱹᱨ, ᱢᱟᱡᱷᱮ ᱢᱚᱫᱽᱫᱷᱮ ᱠᱳᱱᱳ ᱚᱥᱩᱵᱤᱫᱷᱟ ᱦᱩᱭ ᱞᱮᱱᱠᱷᱟᱱ, ᱴᱟᱠᱟ ᱯᱚᱭᱥᱟ ᱚᱵᱷᱟᱵᱽ ᱚᱵᱷᱤᱡᱳᱜᱽ ᱦᱩᱭ ᱞᱮᱱᱠᱷᱟᱱ, ᱚᱱᱟ ᱥᱟᱶᱛᱮ ᱤᱧ ᱴᱷᱮᱱᱮ ᱤᱫᱤ ᱠᱟᱛᱮ ᱠᱟᱨᱵᱟᱨᱮᱫ ᱛᱟᱦᱮᱸᱫ᱾ ᱛᱚ ᱱᱤᱝᱠᱟ ᱞᱮᱠᱟᱛᱮ ᱤᱧ ᱫᱚ ᱩᱱᱤᱭᱟᱜ ᱫᱚ ᱠᱳᱱᱳ ᱵᱷᱤᱛ ᱜᱮ ᱵᱟᱹᱧ ᱧᱟᱢ ᱫᱟᱲᱮᱭᱟᱜ ᱛᱟᱦᱮᱸᱫ᱾ ᱟᱪᱪᱷᱟ, ᱢᱟᱱᱮ ᱟᱸᱡᱚᱢ ᱥᱟᱸᱜᱮᱭᱮᱜᱼᱟ ᱵᱚᱱ ᱡᱮ ᱱᱚᱰᱮ ᱟᱯᱟᱛ ᱫᱚ ᱪᱮᱫ ᱦᱚᱸ ᱱᱚᱣᱟ ᱵᱤᱥᱚᱭ ᱨᱮ ᱵᱟᱭ ᱵᱟᱲᱟᱭ ᱠᱟᱱ ᱛᱟᱦᱮᱸᱫ᱾ ᱟᱪᱪᱷᱟ, ᱟᱫᱚ ᱠᱩᱠᱞᱤ ᱱᱚᱣᱟ ᱠᱟᱱᱟ, ᱛᱤᱥ ᱠᱷᱚᱡ ᱢᱚᱴᱟᱢᱩᱴᱤ ᱟᱵᱮᱱ ᱴᱷᱮᱡ ᱠᱷᱚᱵᱚᱨ ᱥᱮᱴᱮᱨᱮᱱᱟ ᱵᱟᱝᱢᱟ ᱟᱵᱮᱱ ᱨᱮᱱ ᱜᱤᱫᱟᱹᱨ ᱫᱚᱭ ᱠᱟᱹᱭ ᱟᱠᱟᱫᱼᱟ ᱢᱮᱱᱛᱮ? ᱱᱚᱣᱟ ᱠᱟᱭ ᱫᱚ ᱟᱹᱞᱤᱧ ᱫᱚᱞᱤᱧ ᱵᱟᱲᱟᱭᱟ ᱡᱮ, ᱟᱹᱞᱤᱧ ᱫᱚᱞᱤᱧ ᱵᱟᱹᱞᱤᱧ ᱵᱟᱲᱟᱭᱟ, ᱛᱚᱵᱮ ᱩᱱᱠᱩ ᱫᱚᱠᱚ ᱵᱟᱲᱟᱭᱟ ᱡᱮ ᱠᱚᱲᱟ ᱯᱟᱦᱴᱟ ᱠᱷᱚᱱᱟᱜ ᱩᱱᱠᱩ ᱫᱚ ᱠᱳᱨᱴ ᱢᱮᱨᱮᱡᱽ ᱟᱠᱟᱫᱟ ᱠᱚ, ᱚᱛᱷᱚᱪᱚ ᱩᱱᱠᱩ ᱫᱚ ᱥᱤᱵ ᱢᱚᱱᱫᱤᱨ ᱨᱮᱦᱚᱸ ᱠᱚ ᱡᱟᱦᱟᱸ ᱠᱚ ᱵᱟᱦᱟ ᱥᱟᱦᱟᱣ ᱠᱟᱱᱟ ᱥᱮ ᱵᱟᱯᱞᱟᱣ ᱠᱟᱱᱟ ᱠᱚ, ᱵᱷᱚᱡᱽ ᱯᱚᱛᱚ ᱡᱚᱛᱚ ᱠᱤᱪᱷᱩ ᱠᱚ ᱮᱢ ᱠᱟᱫᱟ, ᱩᱱᱠᱩ ᱯᱚᱨᱤᱵᱟᱨ ᱫᱚ ᱥᱟᱱᱟᱢ ᱠᱚᱠᱚ ᱥᱮᱴᱮᱨ ᱛᱟᱦᱮᱸ ᱠᱟᱱᱟ᱾ ᱚᱛᱷᱚᱪᱚ ᱤᱧ ᱫᱚ ᱵᱟᱝ ᱠᱚ ᱵᱟᱲᱟᱭ ᱦᱚᱪᱚ ᱠᱟᱫᱟ, ᱤᱧ ᱫᱚ ᱵᱟᱲᱟᱭ ᱦᱚᱸ ᱵᱟᱹᱧ ᱵᱟᱲᱟᱭᱟ ᱱᱚᱣᱟ ᱞᱮᱠᱟ ᱫᱚ᱾ ᱯᱚᱨᱮ ᱡᱚᱠᱷᱚᱱ ᱱᱚᱣᱟ ᱠᱚᱨᱮᱱ ᱴᱚᱞᱟ ᱯᱟᱲᱟ ᱠᱚᱨᱮ ᱢᱤᱫᱴᱤᱡ ᱵᱟᱨᱭᱟ ᱥᱟᱱᱛᱟᱲ ᱠᱤᱝᱵᱟ ᱟᱨᱚ ᱫᱤᱠᱩ ᱦᱚᱯᱚᱱ ᱠᱚᱠᱚ ᱪᱟᱞᱟᱣ ᱞᱮᱱᱟ, ᱟᱫᱚ ᱩᱱᱠᱩ ᱴᱷᱮᱱ ᱱᱚᱣᱟ ᱟᱣᱟᱡᱽ ᱠᱚᱫᱚ ᱤᱧᱤᱧ ᱯᱨᱚᱠᱟᱥ ᱧᱟᱢ ᱠᱟᱛᱮ ᱟᱫᱚᱧ ᱛᱷᱤᱨ ᱛᱷᱤᱯᱤ ᱜᱮ ᱛᱟᱦᱮᱸᱭᱮᱱᱟ᱾ ᱟᱫᱚ ᱡᱚᱠᱷᱚᱱ ᱟᱣᱟᱡᱽ ᱥᱮᱴᱮᱨ ᱮᱱᱟ, ᱛᱚᱠᱷᱚᱱ ᱫᱚ ᱟᱛᱳ ᱨᱮᱱ ᱢᱤᱫ ᱵᱟᱨ ᱦᱚᱲ ᱠᱚ ᱪᱟᱞᱟᱣ ᱞᱮᱱᱟ, ᱩᱱᱠᱩ ᱦᱚᱸᱠᱚ ᱞᱟᱹᱭ ᱥᱟᱰᱮ ᱠᱮᱜᱼᱟ᱾ ᱩᱱ ᱠᱷᱚᱱᱟᱜ ᱵᱟᱲᱟᱭ ᱦᱩᱭᱱᱟ᱾ ᱟᱫᱚ ᱟᱞᱮ ᱪᱷᱳᱴᱳ ᱢᱟᱪᱷᱟ ᱞᱮ ᱫᱩᱲᱩᱵ ᱵᱟᱲᱟᱭᱮᱱᱟᱞᱮ᱾ ᱚᱱᱟ ᱫᱩᱲᱩᱵ ᱨᱮᱦᱚᱸ ᱟᱫᱚ ᱠᱤᱪᱷᱩ ᱞᱮ ᱜᱚᱞᱯᱚ ᱵᱟᱲᱟ ᱠᱮᱫ ᱜᱮᱭᱟ, 2-5 ᱡᱚᱱ, ᱠᱩᱞᱤ, 16 ᱟᱱᱟ ᱦᱚᱲ ᱜᱮ ᱵᱟᱱᱟᱨ ᱛᱷᱨᱩ ᱛᱮ, ᱠᱩᱲᱤ ᱟᱯᱟᱛ ᱠᱚᱲᱟ ᱟᱯᱟᱛ ᱦᱚᱸ᱾ ᱡᱟᱠ, ᱟᱞᱮ ᱢᱤᱫ ᱞᱮ ᱢᱮᱴ ᱢᱟᱴ ᱠᱮᱫᱟ, ᱱᱚᱣᱟ ᱫᱚ ᱵᱟᱝ ᱵᱚᱱ ᱛᱟᱦᱚᱞᱮ ᱵᱚᱱ ᱜᱚᱴᱟ ᱫᱟᱲᱮᱭᱟᱜ ᱠᱟᱱᱟ ᱟᱛᱳ ᱢᱚᱬᱮ ᱦᱚᱲ ᱛᱮ, ᱛᱟᱦᱚᱞᱮ ᱪᱮᱫ ᱵᱚᱱ ᱩᱯᱟᱹᱭᱟ? ᱟᱵᱚ ᱛᱚ ᱢᱤᱫᱴᱟᱝ ᱱᱚᱣᱟ ᱥᱚᱢᱟᱫᱷᱟᱱ ᱢᱤᱢᱟᱝᱥᱟ ᱨᱮᱵᱚᱱ ᱦᱤᱡᱩᱜᱼᱟ᱾ ᱛᱟᱦᱚᱞᱮ ᱱᱚᱣᱟ ᱠᱟᱨᱮ ᱠᱤᱪᱷᱩ ᱞᱮ ᱵᱤᱪᱟᱹᱨ ᱵᱟᱲᱟ ᱠᱟᱛᱮᱫ ᱠᱤᱪᱷᱩ ᱧᱮᱞ ᱵᱟᱲᱟ ᱦᱩᱭᱱᱟ, ᱵᱟᱝ ᱢᱤᱢᱟᱝᱥᱟᱜ ᱠᱟᱱᱟ᱾ ᱛᱚᱠᱷᱚᱱ ᱫᱚ ᱯᱟᱨᱜᱟᱱᱟ ᱵᱟᱵᱟ ᱢᱚᱦᱚᱞ ᱥᱮᱫ ᱠᱟᱹᱴᱤᱡ ᱛᱟᱲᱟᱢ ᱦᱩᱭᱱᱟ, ᱵᱟᱲᱟᱭ ᱵᱟᱲᱟ ᱦᱚᱪᱚᱭᱮᱱᱟ᱾ ᱟᱛᱳ ᱚᱲᱟᱜ ᱨᱮ ᱡᱚᱠᱷᱚᱱ ᱵᱟᱝ ᱢᱮᱴᱚᱜ ᱠᱟᱱ, ᱢᱮᱴ ᱢᱟᱴᱚᱜ ᱠᱟᱱ, ᱛᱚᱠᱷᱚᱱ ᱚᱱᱟ ᱥᱮᱫ ᱞᱮ ᱛᱟᱲᱟᱢ ᱠᱮᱜᱼᱟ᱾ ᱟᱪᱪᱷᱟ, ᱟᱛᱳ 16 ᱟᱱᱟ ᱫᱩᱯᱲᱩᱵ ᱡᱟᱦᱟᱸ ᱦᱩᱭᱮᱱᱟ, ᱱᱚᱣᱟ ᱯᱚᱨᱮ ᱰᱟᱭᱨᱮᱠᱴ ᱯᱮ ᱪᱟᱞᱟᱣ ᱮᱱᱟ ᱯᱟᱨᱜᱟᱱᱟ ᱴᱷᱮᱡ ᱥᱮ ᱟᱨᱚ ᱡᱟᱦᱟᱸᱭ ᱴᱷᱮᱡ ᱯᱮ ᱪᱟᱞᱟᱣ ᱞᱮᱱᱟ? ᱱᱚᱣᱟ ᱫᱚ ᱟᱛᱳ ᱟᱞᱮ ᱞᱮ ᱫᱩᱲᱩᱵ ᱟᱞᱳᱪᱚᱱᱟ ᱠᱟᱛᱮᱫ ᱞᱮ ᱱᱚᱣᱟ ᱞᱮ ᱥᱤᱫᱽᱫᱷᱟᱱᱛᱚ ᱠᱮᱫᱟ᱾ ᱱᱚᱣᱟ ᱥᱤᱫᱽᱫᱷᱟᱱᱛᱚ ᱨᱮ ᱡᱚᱠᱷᱚᱱ ᱩᱵᱷᱚᱭ ᱯᱚᱠᱠᱷᱚ ᱵᱟᱝ ᱢᱮᱴ ᱢᱟᱴᱚᱜ ᱠᱟᱱᱟ, ᱛᱚᱠᱷᱚᱱ ᱫᱚ ᱯᱟᱨᱜᱟᱱᱟ ᱵᱟᱵᱟ ᱴᱷᱮᱡ ᱞᱮ ᱪᱟᱞᱟᱣ ᱮᱱᱟ᱾ ᱩᱱᱤ ᱯᱟᱨᱜᱟᱱᱟ ᱵᱟᱵᱟ ᱧᱩᱛᱩᱢ ᱪᱮᱫ ᱛᱟᱭ? ᱩᱱᱤ ᱯᱟᱨᱜᱟᱱᱟ ᱵᱟᱵᱟ ᱧᱩᱛᱩᱢ ᱫᱚ ᱵᱟᱨᱤᱫᱟᱥ ᱢᱟᱱᱰᱤ᱾ ᱟᱪᱪᱷᱟ, ᱟᱫᱚ ᱚᱱᱟ ᱢᱟᱲᱟᱝ ᱨᱮᱦᱚᱸ ᱟᱨ ᱢᱤᱫ ᱠᱚᱭ ᱜᱚᱢᱠᱮ ᱥᱮᱫ ᱯᱮ ᱪᱟᱞᱟᱣ ᱞᱮᱱᱟ ᱥᱮ ᱪᱮᱫ, ᱪᱮᱫ ᱧᱩᱛᱩᱢ ᱛᱟᱦᱮᱸ ᱠᱟᱱ ᱛᱟᱭᱟ? ᱩᱱᱤ ᱫᱚ ᱢᱤᱫᱴᱮᱱ ᱯᱚᱫᱽ ᱨᱮᱱ ᱵᱟᱝ ᱠᱟᱱᱟᱭ, ᱱᱚᱝᱠᱟᱱᱟᱜ ᱠᱤᱪᱷᱩ ᱨᱤᱯᱳᱨᱴ ᱢᱮᱱᱟᱜᱼᱟ? ᱚᱱᱠᱟᱱᱟᱜ ᱨᱤᱯᱳᱨᱴ ᱫᱚ ᱵᱟᱹᱱᱩᱜᱼᱟ, ᱚᱱᱠᱟᱱᱟᱜ ᱨᱤᱯᱳᱨᱴ ᱫᱚ ᱵᱟᱹᱱᱩᱜᱼᱟ᱾ ᱯᱟᱨᱜᱟᱱᱟ ᱵᱟᱵᱟ ᱴᱷᱮᱡ ᱪᱟᱞᱟᱜ ᱢᱟᱲᱟᱝ ᱟᱨᱚ ᱡᱟᱦᱟᱸᱭ ᱴᱷᱮᱡ ᱠᱩᱞᱤ ᱵᱩᱡᱽ ᱞᱮᱠᱟ ᱠᱟᱛᱷᱟ ᱯᱮ ᱫᱚᱦᱚ ᱞᱮᱫᱟ? ᱚᱱᱠᱟᱱ ᱠᱩᱞᱤ ᱵᱩᱡᱽ ᱞᱟᱹᱜᱤᱫ ᱫᱚ ᱠᱳᱱᱳ ᱜᱮ ᱢᱟᱲᱟᱝ ᱫᱚ ᱵᱟᱝ, ᱵᱟᱝ, ᱚᱱᱟ ᱠᱚᱫᱚ ᱵᱟᱝ᱾ ᱟᱪᱪᱷᱟ, ᱯᱟᱨᱜᱟᱱᱟ ᱵᱟᱵᱟ ᱴᱷᱮᱡ ᱯᱮ ᱪᱟᱞᱟᱣ ᱮᱱᱟ ᱵᱟᱣᱨᱤᱫᱟᱥ ᱢᱟᱱᱰᱤ ᱴᱷᱮᱡ, ᱟᱫᱚ ᱠᱚᱲᱟ ᱢᱟᱞᱠᱟᱨ ᱠᱩᱲᱤ ᱢᱟᱞᱠᱟᱨ ᱵᱟᱱᱟᱨ ᱢᱤᱫ ᱠᱟᱛᱮᱫ ᱜᱮ? ᱦᱮᱸ, ᱚᱱᱟ ᱫᱚ ᱵᱟᱱᱟᱨ ᱢᱤᱫ ᱠᱟᱛᱮ ᱜᱮ, ᱚᱛᱷᱚᱪᱚ ᱟᱹᱛᱩ ᱢᱚᱬᱮ ᱦᱚᱲ ᱦᱚᱸᱠᱚ ᱛᱟᱦᱮᱸ ᱠᱟᱱᱟ, 16 ᱟᱱᱟ ᱟᱨ ᱢᱟᱹᱡᱷᱤ ᱢᱟᱯᱟᱡᱷᱤ ᱱᱤᱭᱮ᱾ ᱚᱸᱰᱮ ᱪᱮᱫ ᱯᱮ ᱯᱷᱚᱭᱥᱚᱞᱟ ᱠᱮᱜᱼᱟ? ᱪᱟᱞᱟᱣ ᱠᱟᱛᱮ ᱪᱮᱫ ᱦᱩᱭᱱᱟ? ᱵᱟᱣᱨᱤᱫᱟ ᱡᱚᱠᱷᱚᱱ ᱱᱚᱣᱟ ᱴᱷᱮᱱᱮ ᱫᱩᱲᱩᱵ ᱵᱟᱲᱟ ᱠᱟᱛᱮᱫ, ᱢᱟᱱᱮ ᱯᱩᱱ ᱢᱚᱬᱮ ᱛᱮᱠᱷᱟ ᱨᱮ ᱫᱩᱲᱩᱵ ᱞᱮᱱᱟᱭ ᱩᱱᱤ ᱦᱚᱸ ᱦᱟᱴ ᱛᱚᱞᱟ ᱨᱮ᱾ ᱫᱩᱲᱩᱵ ᱠᱟᱛᱮ ᱨᱮᱦᱚᱸ ᱚᱱᱟ ᱵᱤᱪᱟᱹᱨ ᱨᱮᱫᱚ ᱩᱱᱤ ᱫᱚ ᱯᱟᱥ ᱠᱮᱜᱼᱟᱭ ᱡᱮ ᱱᱚᱣᱟ ᱫᱚ ᱱᱩᱠᱤᱱ ᱫᱚᱵᱚᱱ ᱢᱤᱫ ᱦᱟᱛᱟᱣ ᱠᱤᱱᱟ ᱵᱚᱱ ᱥᱚᱢᱟᱡᱽ ᱨᱮ, ᱪᱮᱫᱟᱜ ᱥᱮ ᱥᱚᱢᱟᱡᱽ ᱨᱮᱜᱮ ᱢᱮᱱᱟᱜ ᱠᱤᱱᱟ, ᱥᱚᱢᱟᱡᱽ ᱵᱟᱭᱨᱮ ᱫᱚ ᱵᱟᱹᱱᱩᱜ ᱠᱤᱱᱟ, ᱡᱮ ᱱᱩᱠᱤᱱ ᱫᱚ ᱛᱟᱦᱚᱞᱮ ᱟᱵᱚ ᱡᱟᱹᱛ ᱯᱟᱹᱨᱤᱥ ᱵᱚᱱ ᱦᱟᱹᱴᱤᱧ ᱠᱟᱹᱛᱤᱱᱟ, ᱱᱚᱝᱠᱟ ᱵᱷᱟᱵᱽ ᱛᱮ ᱫᱚᱦᱚ ᱞᱮᱫᱟ᱾